ᱱᱩᱭ ᱫᱟᱫᱟ ᱦᱚᱲ ᱵᱟᱝᱞᱟᱫᱮᱥ ᱮ ᱪᱟᱞᱟᱜ ᱠᱟᱱᱟ᱾ ᱚᱲᱟᱜ ᱯᱮ ᱧᱮᱞᱮᱫ ᱛᱟᱞᱮ ᱜᱮᱭᱟ, ᱪᱮᱛᱟᱱ ᱱᱚᱰᱮ ᱜᱤᱛᱤᱡ ᱠᱟᱛᱮ ᱥᱮᱨᱢᱟ ᱨᱮᱱ ᱤᱯᱤᱞᱤᱧ ᱞᱮᱠᱷᱟ ᱠᱚᱣᱟ᱾ ᱥᱟᱹᱜᱩᱱ ᱥᱮᱛᱟᱜ, ᱥᱟᱱᱟᱢ ᱠᱚ ᱡᱚᱦᱟᱨ᱾ ᱟᱯᱮ ᱥᱟᱱᱟᱢ ᱪᱮᱫ ᱞᱮᱠᱟ ᱦᱮᱱᱟᱜ ᱵᱟᱲᱟ ᱯᱮᱭᱟ? ᱟᱥᱚᱜ ᱠᱟᱹᱱᱟᱹᱧ ᱱᱟᱯᱟᱭ ᱜᱮ ᱦᱮᱱᱟᱜ ᱯᱮᱭᱟ᱾ ᱛᱚ ᱢᱮᱨᱚᱢ ᱵᱚᱴᱟᱨ ᱥᱮᱫ ᱞᱤᱧ ᱟᱹᱜᱩ ᱦᱚᱴᱚ ᱠᱟᱜ ᱠᱚᱣᱟ᱾ ᱛᱚ ᱟᱭᱢᱟ ᱦᱚᱲ ᱯᱮ ᱠᱚᱢᱮᱱᱴ ᱵᱟᱲᱟᱭᱮᱫ ᱛᱟᱦᱮᱱᱟ ᱡᱮ ᱵᱚᱴᱟᱨ ᱵᱟᱨᱮᱛᱮ ᱞᱟᱹᱭ ᱢᱮ, ᱵᱚᱴᱟᱨ ᱵᱟᱨᱮᱛᱮ ᱞᱟᱹᱭ ᱢᱮ᱾ ᱛᱮᱦᱮᱧ ᱫᱚ ᱥᱚᱢᱚᱭ ᱦᱚᱸᱧ ᱧᱟᱢ ᱠᱟᱫᱟ ᱢᱮᱨᱚᱢ ᱟᱹᱜᱩ ᱠᱟᱛᱮ ᱟᱯᱮ ᱠᱚᱧ ᱧᱮᱞ ᱦᱚᱪᱚ ᱯᱮᱭᱟ ᱵᱚᱴᱟᱨ, ᱟᱞᱮ ᱥᱮᱱᱟᱜ ᱵᱚᱴᱟᱨ ᱪᱮᱫ ᱞᱮᱠᱟ᱾ ᱨᱮᱭᱟᱲ ᱦᱚᱸ ᱨᱮᱭᱟᱲ, ᱟᱹᱰᱤ ᱫᱚᱢᱮ ᱨᱮᱭᱟᱲ ᱠᱟᱱᱟ᱾ ᱦᱳᱭ, ᱱᱟᱹᱠᱩ ᱠᱮᱵᱚᱞ ᱜᱤᱧ ᱛᱩᱫ ᱠᱮᱫᱟ ᱤᱧ ᱦᱚᱸ ᱦᱚᱲᱢᱚ ᱠᱷᱚᱡ, ᱤᱭᱟᱹ ᱠᱷᱚᱡ, ᱵᱚᱦᱚᱜ ᱠᱷᱚᱡ᱾ ᱛᱚᱯᱮ ᱧᱮᱞ ᱫᱟᱲᱮᱭᱟᱜ ᱠᱟᱱᱟ ᱚᱸᱰᱮ ᱵᱚᱴᱟᱨ, ᱚᱸᱰᱮ ᱪᱮᱫ ᱠᱚ ᱚᱞ ᱠᱟᱫᱟ, 320 ᱯᱞᱮᱭᱟᱨ ᱦᱮᱱᱟᱜᱼᱟ ᱟᱨᱠᱤ ᱚᱱᱛᱮ ᱫᱚ, ᱚᱱᱟᱜᱮ ᱵᱚᱞᱮ᱾ ᱢᱟᱱᱮ ᱵᱚᱴᱟᱨ ᱦᱟᱱᱟ ᱥᱟᱨ ᱨᱮᱱᱟᱜ ᱯᱮ ᱧᱮᱞᱮᱫ ᱠᱟᱱ ᱛᱩᱲᱤ ᱠᱚᱠᱚ ᱮᱨ ᱵᱟᱲᱟ ᱠᱟᱜᱼᱟ, ᱚᱱᱟ ᱫᱚ ᱤᱱᱰᱤᱭᱟ ᱨᱮᱱ ᱦᱚᱲ ᱜᱮᱠᱚ ᱮᱨ ᱠᱟᱫᱟ᱾ ᱟᱨ ᱟᱞᱮᱭᱟᱜ ᱫᱚ ᱦᱟᱱᱮ ᱛᱷᱚᱲᱟ ᱡᱷᱟᱹᱞ ᱧᱚᱜ ᱨᱮᱜᱮ ᱦᱮᱱᱟᱜᱼᱟ, ᱦᱟᱱᱮ ᱢᱤᱫᱴᱮᱱ ᱛᱟᱞᱮ ᱫᱟᱨᱮ ᱧᱮᱞ ᱧᱟᱢᱚᱜ ᱠᱟᱱᱟ ᱥᱮ, ᱚᱱᱟ ᱛᱟᱞᱮ ᱫᱟᱨᱮ ᱴᱷᱮᱱ ᱦᱮᱱᱟᱜ ᱛᱟᱞᱮᱭᱟ᱾ ᱪᱟᱞᱟᱣᱱᱟ ᱮᱠᱮᱵᱟᱨᱮ ᱠᱟᱴᱟᱵᱟᱲᱤ ᱥᱮᱫ, ᱜᱚᱵᱨᱟᱵᱤᱞ ᱥᱮᱫ᱾ ᱚᱱᱛᱮ ᱨᱮ ᱢᱤᱫᱴᱮᱡ ᱠᱮᱢᱯ ᱦᱮᱱᱟᱜᱼᱟ, ᱠᱟᱴᱟᱵᱟᱲᱤ ᱨᱮ ᱢᱤᱫᱴᱮᱡ ᱠᱮᱢᱯ ᱦᱮᱱᱟᱜᱼᱟ, ᱜᱚᱵᱨᱟᱵᱤᱞ ᱨᱮ ᱢᱤᱫᱴᱮᱡ ᱠᱮᱢᱯ᱾ ᱛᱚ ᱠᱩᱲᱤ BSF ᱦᱚᱸᱠᱚ ᱛᱟᱦᱮᱱ ᱵᱟᱲᱟᱜ ᱜᱮᱭᱟ, ᱢᱟᱡᱷᱮ ᱢᱟᱡᱷᱮ ᱠᱚ ᱰᱤᱭᱩᱴᱤ ᱜᱮᱭᱟ ᱠᱩᱲᱤ BSF ᱠᱚᱦᱚᱸ᱾ ᱟᱨ ᱪᱮᱠᱤᱝ ᱦᱩᱭᱩᱜᱼᱟ ᱟᱹᱰᱤ ᱠᱟᱡᱟᱠ ᱟᱨᱠᱤ, ᱜᱷᱤᱨᱟᱹ ᱱᱟᱥᱟᱢ ᱯᱟᱨᱚᱢᱚᱜ ᱠᱷᱚᱡ ᱪᱮᱠᱤᱝ ᱦᱩᱭᱩᱜᱼᱟ᱾ ᱯᱮᱱ ᱯᱚᱠᱮᱴ ᱠᱚᱠᱚ ᱧᱮᱞ ᱛᱟᱢᱟ, ᱫᱟᱠᱟ ᱠᱚᱨᱮ ᱪᱮᱫ ᱠᱚᱢ ᱤᱫᱤᱭᱮᱫᱟ ᱚᱱᱟ ᱠᱚᱠᱚ ᱧᱮᱞ ᱛᱟᱢᱟ, ᱟᱭᱢᱟ ᱡᱷᱟᱢᱮᱞᱟ᱾ ᱵᱚᱥᱛᱟ ᱠᱚ, ᱥᱟᱨ ᱠᱚᱠᱚ ᱤᱫᱤ, ᱠᱷᱮᱛ ᱨᱮ ᱞᱟᱜᱟᱣ ᱞᱟᱹᱜᱤᱫ ᱵᱟᱵᱚᱱ ᱤᱫᱤ ᱵᱟᱲᱟᱭ ᱜᱮᱭᱟ, ᱛᱚ ᱚᱱᱟ ᱥᱟᱨ ᱵᱚᱥᱛᱟ ᱠᱚᱦᱚᱸ ᱠᱚ ᱜᱮᱫ ᱵᱟᱲᱟᱭᱟ, ᱚᱱᱟ ᱠᱚᱦᱚᱸ ᱠᱚ ᱧᱮᱞᱟ᱾ ᱪᱮᱠᱤᱝ ᱠᱮ ᱪᱮᱠᱤᱝ, ᱥᱮᱭ ᱨᱚᱠᱚᱢ ᱪᱮᱠᱤᱝ, ᱡᱮ ᱥᱚᱱᱟ ᱫᱟᱱᱟᱢ ᱤᱫᱤᱭᱮᱫᱟ ᱥᱮ ᱪᱮᱫ, ᱚᱱᱟ ᱠᱚᱜᱮ᱾ ᱟᱨ ᱢᱤᱫᱴᱮᱱ ᱵᱟᱝᱞᱟᱫᱮᱥ ᱨᱮᱱ ᱫᱟᱫᱟ ᱦᱚᱲᱮ ᱤᱭᱟᱹᱨᱮ ᱢᱮᱥᱮᱧᱡᱟᱨ ᱛᱮᱞᱤᱧ ᱜᱟᱞᱢᱟᱨᱟᱣ ᱞᱮᱱᱟ ᱢᱤᱫ ᱫᱤᱱ, ᱢᱮᱱᱫᱟ, "ᱟᱹᱰᱤ ᱱᱟᱯᱟᱭ ᱤᱧ ᱟᱹᱭᱠᱟᱹᱣ ᱠᱮᱫᱟ ᱫᱟᱫᱟ ᱟᱢ ᱥᱟᱛᱮ ᱜᱟᱞᱢᱟᱨᱟᱣ ᱠᱟᱛᱮ, ᱟᱢ ᱫᱚ ᱤᱱᱰᱤᱭᱟ ᱨᱮᱱ ᱟᱨ ᱤᱧ ᱫᱚ ᱵᱟᱝᱞᱟᱫᱮᱥ ᱨᱮᱱ, ᱟᱹᱰᱤ ᱱᱟᱯᱟᱭ ᱤᱧ ᱟᱹᱭᱠᱟᱹᱣ ᱠᱮᱫᱟ, ᱟᱹᱰᱤ ᱱᱟᱯᱟᱭ ᱜᱟᱞᱢᱟᱨᱟᱣ ᱠᱮᱫᱟᱞᱤᱧ᱾" ᱛᱚ ᱟᱹᱰᱤ ᱟᱹᱰᱤ ᱥᱟᱨᱦᱟᱣ ᱫᱟᱫᱟ ᱟᱢ ᱤᱧ ᱥᱟᱛᱮ ᱜᱟᱞᱢᱟᱨᱟᱣ ᱞᱟᱹᱜᱤᱫ᱾ ᱵᱟᱥ ᱚᱸᱰᱮ ᱞᱟᱦᱟ ᱥᱮᱫ ᱨᱮ ᱢᱤᱫᱴᱮᱡ ᱜᱮᱴ ᱦᱮᱱᱟᱜᱼᱟ, ᱤᱱᱟᱹ ᱜᱮᱴ ᱨᱮᱜᱮ ᱞᱮ ᱯᱟᱨᱚᱢ ᱵᱟᱲᱟᱜᱼᱟ᱾ ᱵᱷᱤᱛᱨᱤ ᱥᱮᱫ ᱞᱮ ᱪᱟᱞᱟᱜ ᱠᱷᱟᱡ ᱱᱚᱸᱰᱮ ᱮᱱᱴᱨᱤ ᱦᱩᱭᱩᱜᱼᱟ, ᱠᱷᱟᱛᱟ ᱠᱚ ᱱᱤᱭᱮ, ᱯᱷᱳᱴᱳ ᱠᱚ ᱱᱤᱭᱮ, ᱟᱨ ᱱᱚᱸᱰᱮ ᱯᱟᱨᱚᱢᱚᱜ ᱦᱩᱭᱩᱜᱼᱟ᱾ ᱪᱮᱫ ᱦᱤᱞᱤ, ᱪᱮᱫ ᱵᱮᱱ ᱩᱛᱩ ᱠᱟᱫᱟ? ᱨᱟᱵᱷᱚᱱ, ᱠᱟᱴᱠᱚᱢ᱾ ᱦᱚ, ᱫᱤᱥᱟᱹ ᱠᱤᱫᱟᱹᱧ, ᱤᱧ ᱦᱚᱸ ᱠᱟᱴᱠᱚᱢ ᱜᱚᱡ ᱪᱟᱞᱟᱜ ᱦᱩᱭᱩᱜ ᱛᱤᱧᱟᱹ᱾ ᱚᱲᱟᱜ ᱨᱮ ᱪᱟᱞᱟᱣ ᱵᱟᱲᱟ ᱠᱟᱛᱮ ᱫᱟᱠᱟ ᱠᱚ ᱡᱚᱢ ᱦᱩᱭᱩᱜᱼᱟ, ᱪᱮᱫ ᱠᱚ ᱪᱮᱠᱟᱭ ᱦᱩᱭᱩᱜᱼᱟ, ᱟᱨᱦᱚᱸ ᱱᱟᱱᱟᱱ ᱠᱟᱹᱢᱤ ᱦᱮᱱᱟᱜᱼᱟ, ᱱᱟᱱᱟᱱ ᱡᱷᱟᱢᱮᱞᱟ᱾ ᱪᱮᱫ ᱵᱮᱯᱟᱨ, ᱟᱢ ᱫᱚᱢ ᱛᱟᱭᱱᱚᱢ ᱟᱠᱟᱱᱟ ᱛᱮᱦᱮᱧ ᱫᱚ? ᱦᱮᱸ, ᱦᱟᱱᱟᱴᱟᱜ ᱜᱮᱴ ᱮ ᱪᱟᱞᱟᱣ ᱟᱠᱟᱱ ᱫᱚ᱾ ᱩᱱᱤ ᱫᱟᱫᱟ ᱦᱚᱲ ᱵᱟᱝᱞᱟᱫᱮᱥ ᱮ ᱪᱟᱞᱟᱜ ᱠᱟᱱᱟ᱾ ᱛᱚ ᱞᱟᱹᱭ ᱢᱮ, ᱪᱮᱫ ᱞᱮᱠᱟ, ᱱᱟᱯᱟᱭ ᱜᱮᱢ ᱟᱹᱭᱠᱟᱹᱣ ᱫᱟ ᱥᱮ ᱵᱟᱝ? ᱱᱟᱯᱟᱭ ᱜᱤᱧ ᱟᱹᱭᱠᱟᱹᱣ ᱫᱟ᱾ ᱚ, ᱵᱟᱝᱞᱟᱫᱮᱥ ᱨᱮ ᱪᱮᱫ ᱮᱢ ᱠᱟᱹᱢᱤᱭᱟ ᱟᱢᱟᱨ? ᱟᱨ ᱪᱮᱫ ᱤᱧ ᱠᱟᱹᱢᱤᱭᱟ, ᱯᱤᱸᱰᱷᱟᱹᱧ ᱢᱟᱜᱟ, ᱜᱟᱹᱪᱷᱤ ᱠᱟᱪᱞᱟ, ᱦᱟᱥᱟᱧ ᱞᱟᱜᱟᱣᱟ᱾ ᱦᱟᱥᱟᱢ ᱞᱟᱜᱟᱣᱟ ᱟᱨ ᱜᱟᱹᱪᱷᱤ ᱠᱟᱪᱞᱟᱢ ᱪᱷᱤᱴᱟᱹᱣ ᱠᱟᱫᱟ ᱥᱮᱢ ᱥᱟᱵ ᱠᱟᱫᱟ ᱜᱟᱹᱪᱷᱤ ᱠᱟᱪᱞᱟ? ᱥᱟᱵ ᱠᱟᱹᱫᱟᱹᱧ, ᱥᱟᱵ ᱠᱟᱹᱫᱟᱹᱧ᱾ ᱴᱷᱤᱠ ᱜᱮᱭᱟ, ᱴᱷᱤᱠ ᱜᱮᱭᱟ, ᱟᱹᱰᱤ ᱥᱟᱨᱦᱟᱣ᱾ ᱦᱮᱸ, ᱴᱷᱤᱠ, ᱴᱷᱤᱠ᱾ ᱫᱮᱞᱟ, ᱱᱤᱛᱚᱜ ᱫᱚ ᱚᱲᱟᱜ ᱥᱮᱫ ᱵᱚᱱ ᱢᱚᱸᱰᱷᱟ ᱡᱟᱣᱨᱟ ᱧᱚᱜ ᱞᱮᱱ ᱜᱮ᱾ ᱱᱮ, ᱟᱵᱟᱨ ᱤᱫᱤ ᱢᱮ ᱫᱩ, ᱟᱵᱟᱨ ᱤᱫᱤ ᱢᱮ ᱫᱩ᱾ ᱫᱩ, ᱫᱩ ᱠᱟᱹᱠᱤ ᱮᱢᱟᱭ ᱢᱮ ᱫᱩ᱾ ᱫᱩ᱾ ᱢᱚᱡᱽ ᱛᱮ ᱟᱞᱚᱢ ᱫᱷᱩᱲᱤᱭᱟ, ᱫᱩ᱾ ᱢᱟ, ᱪᱮᱠᱟᱭ ᱫᱟᱢ ᱦᱟᱸᱜ? ᱦᱟᱯᱳᱭ, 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 ᱜᱩᱪᱩ, ᱜᱩᱪᱩ᱾ ᱦᱟᱯᱳᱭ ᱭᱟ᱾ ᱟᱨᱮ ᱦᱟᱱᱛᱮ, ᱦᱟᱱᱛᱮ, ᱦᱟᱱᱛᱮ᱾ ᱦᱳᱭ, ᱦᱳᱭ᱾ ᱦᱟᱯᱳᱭ ᱭᱟ, ᱦᱟᱯᱳᱭ᱾ ᱰᱟᱹᱵᱽᱨᱟᱹᱜ ᱞᱟᱦᱟᱨᱮ ᱯᱨᱟᱭ 1.5-2 ᱜᱷᱚᱱᱴᱟ ᱞᱮᱠᱟ ᱦᱩᱭᱩᱜ ᱠᱟᱱᱟ᱾ ᱪᱟᱨᱡᱽ ᱨᱮᱧ ᱵᱟᱹᱭᱥᱟᱹᱣ ᱠᱟᱜ ᱛᱟᱦᱮᱱᱟ ᱢᱳᱵᱟᱭᱤᱞ, 60% ᱪᱟᱨᱡᱽ ᱦᱩᱭ ᱠᱟᱱᱟ᱾ ᱵᱮᱠᱟᱨ ᱵᱮᱴᱟᱨᱤ ᱪᱤᱠᱟ ᱰᱮᱢ ᱪᱟᱵᱟᱣ ᱠᱟᱱᱟ᱾ ᱟᱭᱢᱟ ᱫᱤᱱ ᱨᱮᱱᱟᱜ ᱢᱳᱵᱟᱭᱤᱞ ᱠᱟᱱᱟ ᱛᱚ, 2019 ᱡᱟᱱᱩᱣᱟᱨᱤ ᱨᱮᱧ ᱠᱤᱨᱤᱧ ᱞᱮᱫᱟ, ᱱᱤᱛᱚᱜ 21 ᱪᱟᱞᱟᱜ ᱠᱟᱱᱟ᱾ ᱛᱚ ᱰᱟᱹᱵᱽᱨᱟᱹ ᱥᱟᱯᱷᱟ ᱦᱩᱭᱱᱟ, ᱫᱟᱠᱟ ᱡᱚᱢ ᱵᱟᱲᱟ ᱠᱟᱛᱮ ᱪᱟᱞᱟᱜ ᱦᱩᱭᱩᱜᱼᱟ ᱮᱴᱟᱜ ᱥᱮᱫ, ᱠᱤᱪᱷᱩ ᱫᱩᱨ ᱧᱚᱜ ᱜᱮ, ᱥᱟᱢᱱᱮ ᱟᱛᱳ, ᱫᱤᱠᱩ ᱴᱚᱞᱟ ᱞᱤᱧ ᱪᱟᱞᱟᱜᱼᱟ ᱛᱮᱦᱮᱧ ᱫᱚ᱾ ᱚᱲᱟᱜ ᱯᱮ ᱧᱮᱞᱮᱫ ᱛᱟᱞᱮ ᱜᱮᱭᱟ, ᱪᱮᱛᱟᱱ ᱱᱚᱰᱮ ᱜᱤᱛᱤᱡ ᱠᱟᱛᱮ ᱥᱮᱨᱢᱟ ᱨᱮᱱ ᱤᱯᱤᱞᱤᱧ ᱞᱮᱠᱷᱟ ᱠᱚᱣᱟ, ᱚᱱᱠᱟ ᱧᱮᱞᱚᱜ ᱠᱟᱱ ᱛᱟᱭᱟ ᱡᱚᱨᱚᱜ ᱞᱮᱠᱟ ᱚᱲᱟᱜ᱾ ᱧᱮᱞ ᱛᱟᱞᱮ ᱯᱮ, ᱦᱟᱱᱛᱮ ᱦᱚᱸ ᱵᱷᱩᱜᱟᱹᱜ, ᱱᱚᱱᱛᱮ ᱦᱚᱸ ᱵᱷᱩᱜᱟᱹᱜ, ᱪᱮᱛᱟᱱ ᱫᱚ ᱛᱤᱨᱯᱟᱞ ᱞᱮ ᱞᱟᱜᱟᱣ ᱞᱮᱫᱟ, ᱟᱫᱚ ᱛᱤᱨᱯᱟᱞ ᱠᱚᱫᱚ ᱵᱟᱹᱱᱩᱜᱼᱟ, ᱥᱮᱭᱟ ᱪᱟᱵᱟᱣ ᱠᱟᱱᱟ ᱛᱤᱨᱯᱟᱞ ᱠᱚᱫᱚ᱾ ᱚᱱᱮ ᱚᱱᱠᱟ ᱚᱵᱚᱥᱛᱷᱟ ᱫᱟᱲᱟᱣ ᱠᱟᱱ ᱛᱟᱞᱮᱭᱟ᱾ ᱫᱟᱜ ᱞᱮᱠᱷᱟᱡ ᱮ, ᱫᱟᱜ ᱫᱚ ᱮᱠᱮᱵᱟᱨᱮ, ᱢᱟᱱᱮ, ᱦᱩᱲᱩ ᱠᱚᱞᱮ ᱫᱚᱦᱚ ᱠᱟᱫᱟ, ᱢᱤᱫᱴᱮᱡ ᱦᱩᱲᱩ ᱦᱚᱸ ᱵᱟᱝ ᱛᱟᱦᱮᱱ ᱛᱟᱞᱮᱭᱟ, ᱡᱚᱛᱚ ᱞᱚᱦᱚᱫ ᱪᱟᱵᱟᱜᱼᱟ᱾ ᱢᱤᱫᱴᱮᱡ ᱫᱟᱫᱟ ᱦᱚᱲᱮ ᱠᱚᱢᱮᱱᱴ ᱞᱮᱫᱟ ᱵᱟᱹᱦᱩ ᱵᱟᱨᱮᱛᱮ᱾ ᱛᱚ ᱚᱱᱟᱜᱮ ᱠᱚᱢᱮᱱᱴ ᱞᱮᱫᱟ ᱡᱮ, ᱛᱚ ᱱᱤᱭᱟᱹ ᱞᱟᱹᱜᱤᱫ ᱜᱮᱞᱤᱧ ᱪᱟᱞᱟᱜ ᱠᱟᱱᱟ ᱚᱱᱛᱮ ᱫᱚ᱾ ᱵᱟᱹᱭᱦᱟᱹᱲ ᱵᱟᱹᱭᱦᱟᱹᱲ ᱛᱮᱞᱤᱧ ᱢᱚᱰᱷᱟᱣ ᱠᱟᱱᱟ᱾ ᱟᱨ ᱛᱩᱲᱤ ᱠᱚᱞᱤᱧ ᱧᱮᱞ ᱫᱟᱨᱟᱭᱮᱫ ᱛᱟᱞᱮᱭᱟ, ᱟᱞᱮᱭᱟᱜ ᱦᱚᱸ ᱪᱮᱫ ᱞᱮᱠᱟ ᱦᱩᱭ ᱠᱟᱱᱟ᱾ ᱛᱚ ᱩᱱᱟᱹᱜ ᱵᱮᱥ ᱫᱚ ᱵᱟᱝ ᱦᱩᱭ ᱠᱟᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱰᱟᱸᱜᱟ ᱨᱮᱱᱟᱜ ᱠᱟᱱᱟ᱾ ᱥᱚᱠᱟᱞ 7ᱴᱟ ᱠᱷᱚᱡ 12ᱴᱟ ᱢᱚᱫᱽᱫᱷᱮ ᱨᱮ ᱰᱟᱹᱵᱽᱨᱟᱹᱜ ᱛᱟᱵᱚᱱ ᱯᱮ ᱟᱨ ᱥᱤᱛᱩᱝ ᱨᱮᱱᱟᱜ ᱢᱟᱡᱟ ᱞᱩᱴᱟᱹᱣ ᱛᱟᱵᱚᱱ ᱯᱮ᱾ ᱪᱮᱫᱟᱜ ᱵᱟᱝ ᱥᱮ ᱨᱮᱭᱟᱲ ᱫᱤᱱ ᱠᱟᱱᱟ ᱵᱟᱝ, ᱛᱤᱱᱟᱹᱜ ᱥᱚᱠᱟᱞ ᱨᱮᱯᱮ ᱰᱟᱹᱵᱽᱨᱟᱹᱜᱼᱟ ᱩᱱᱟᱹᱜ ᱜᱮ ᱥᱟᱨᱟᱫᱤᱱ ᱢᱚᱡᱽ ᱯᱮ ᱟᱹᱭᱠᱟᱹᱣᱟ᱾ ᱟᱨ ᱦᱚᱸᱜᱼᱚᱭ ᱛᱟᱞᱮ ᱱᱮᱴᱟᱜ ᱫᱚ ᱡᱚᱛᱚ ᱠᱷᱚᱡ ᱞᱟᱥᱴ ᱞᱮ ᱮᱨ ᱠᱟᱫᱟ ᱛᱩᱲᱤ᱾ ᱵᱟᱝ ᱛᱩᱫᱩᱜᱼᱟ᱾ ᱱᱚᱰᱮ ᱦᱮᱡ ᱠᱟᱛᱮ ᱢᱤᱫᱴᱮᱡ ᱡᱤᱱᱤᱥᱤᱧ ᱧᱮᱞ ᱠᱮᱫᱟ, ᱡᱮ ᱱᱚᱝᱠᱟᱱᱟᱜ ᱫᱚ ᱤᱧ ᱫᱚ ᱯᱨᱚᱛᱷᱚᱢ ᱵᱟᱨᱤᱧ ᱧᱮᱞ ᱮᱫᱟ, ᱱᱚᱝᱠᱟᱱ ᱫᱷᱩᱛᱨᱟᱹ ᱵᱟᱦᱟ ᱫᱚ᱾ ᱟᱹᱰᱤ ᱱᱟᱯᱟᱭ ᱵᱚᱞᱛᱮ ᱫᱚ ᱱᱚᱜᱼᱚᱭ ᱡᱮᱢᱚᱱ ᱰᱚᱵᱚᱞ ᱰᱚᱵᱚᱞ, ᱯᱨᱚᱛᱷᱚᱢ ᱵᱟᱨᱤᱧ ᱧᱮᱞ ᱮᱫᱟ ᱱᱚᱰᱮ ᱦᱮᱡ ᱠᱟᱛᱮ᱾ ᱤᱱᱟᱹ ᱞᱟᱦᱟ ᱨᱮᱫᱚ ᱵᱟᱹᱧ ᱧᱮᱞ ᱟᱠᱟᱫ ᱛᱟᱦᱮᱱᱟ᱾ ᱡᱩᱫᱤ ᱟᱯᱮ ᱥᱮᱫ ᱦᱮᱱᱟᱜ ᱠᱷᱟᱡ ᱫᱚ ᱛᱷᱚᱲᱟ ᱠᱚᱢᱮᱱᱴ ᱠᱟᱛᱮ ᱞᱟᱹᱭᱟᱹᱧ ᱯᱮ᱾ ᱦᱮᱸ, ᱠᱤᱪᱷᱩ ᱵᱟᱝ᱾ ᱚᱲᱟᱜ ᱥᱮᱫ ᱞᱤᱧ ᱢᱚᱦᱰᱟᱣ ᱠᱟᱱᱟ ᱟᱨᱠᱤ, ᱚᱱᱛᱮ ᱨᱮᱱᱟᱜ ᱠᱟᱹᱢᱤ ᱫᱚ ᱦᱩᱭ ᱪᱩᱠᱟᱹᱣ ᱮᱱᱟ᱾ ᱟᱫᱚ ᱦᱤᱡᱩᱜ ᱡᱚᱠᱷᱟᱡ ᱵᱟᱹᱦᱩᱭ ᱢᱮᱱᱫᱟ, "ᱟᱹᱰᱤ ᱡᱳᱨ ᱜᱤᱧ ᱞᱟᱸᱜᱟ ᱧᱚᱜ ᱤᱧ ᱟᱹᱭᱠᱟᱹᱣ ᱠᱮᱫᱟ, ᱛᱷᱚᱲᱟ ᱫᱩᱲᱩᱵ ᱡᱤᱨᱟᱹᱣ ᱦᱩᱭ ᱞᱮᱱ ᱜᱮ᱾" ᱛᱚ ᱢᱤᱫᱴᱮᱡ ᱯᱩᱠᱷᱨᱤ ᱫᱷᱟᱨᱮ ᱨᱮᱞᱤᱧ ᱫᱩᱲᱩᱵ ᱵᱟᱲᱟᱣ ᱠᱟᱱᱟ᱾ ᱦᱚᱸᱜᱼᱚᱭ ᱯᱳᱞ ᱯᱮ ᱧᱮᱞᱮᱫ ᱠᱟᱱ, ᱢᱮᱲᱦᱮᱫ ᱨᱮᱱᱟᱜ ᱯᱳᱞ, ᱱᱤᱭᱟᱹ ᱯᱳᱞ ᱨᱮ ᱤᱧᱤᱧ ᱫᱮᱡᱚᱜᱼᱟ ᱟᱨ ᱱᱤᱭᱟᱹ ᱫᱮᱡ ᱪᱮᱛᱟᱱ ᱨᱮ ᱤᱧ ᱵᱷᱤᱰᱤᱭᱳᱧ ᱛᱮᱭᱟᱨᱟ ᱟᱯᱮ ᱞᱟᱹᱜᱤᱫ᱾ ᱡᱩᱫᱤ ᱧᱮᱧᱮᱞ ᱥᱟᱱᱟᱭᱮᱫ ᱯᱮ ᱠᱷᱟᱡ ᱫᱚ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱚᱠᱟᱛᱮ ᱪᱟᱞᱟᱣ ᱠᱟᱱᱟ ᱫᱟᱫᱟ? ᱦᱟᱹᱠᱮᱞ, ᱦᱟᱝ? ᱛᱤᱱᱟᱹᱜ 100 ᱠᱚ ᱠᱤᱨᱤᱧ ᱠᱚᱣᱟ, 100 ᱠᱚ ᱯᱷᱟᱭᱫᱟ ᱪᱟᱵᱟᱣ ᱠᱟᱣᱫᱮ᱾ ᱠᱷᱟᱭᱛᱮ ᱦᱚᱵᱮ ᱨᱮ᱾ ᱱᱚᱜᱼᱚᱭ ᱧᱮᱞ ᱛᱟᱞᱟᱝ ᱢᱮ, ᱱᱚᱜᱼᱚᱭ᱾ ᱟᱢ ᱵᱟᱝ ᱮᱢ ᱵᱟᱫᱟᱢ ᱢᱚᱴᱠᱟ ᱠᱷᱟᱭ᱾ ᱤᱧ ᱜᱚᱭ ᱠᱤᱨᱤᱧ ᱫᱚᱦᱚ ᱠᱟᱜ ᱛᱟᱦᱮᱱᱟ ᱵᱟᱫᱟᱢ ᱢᱚᱴᱠᱟ᱾ ᱚᱱᱟᱜᱮ ᱦᱮᱡ ᱠᱟᱛᱮ ᱞᱤᱧ ᱡᱚᱡᱚᱢ ᱠᱟᱱᱟ᱾ ᱟᱢᱟᱜ ᱧᱩᱛᱩᱢ ᱪᱮᱫ? ᱚᱨᱯᱤᱛᱟ᱾ ᱵᱤᱥᱴᱤ ᱫᱚ ᱰᱟᱠ, ᱦᱚᱦᱚ ᱧᱩᱛᱩᱢ ᱠᱟᱱ ᱛᱟᱭᱟ, ᱟᱫᱚ ᱚᱨᱯᱤᱛᱟ ᱫᱚ ᱢᱚᱡᱽ ᱧᱩᱛᱩᱢ ᱠᱟᱱ ᱛᱟᱭᱟ, ᱵᱟᱝ? ᱟᱯᱮᱭᱟᱜ ᱠᱚᱢᱮᱱᱴ ᱦᱚᱸᱧ ᱨᱤᱯᱞᱟᱭ ᱜᱮᱭᱟ᱾ ᱟᱯᱮ ᱯᱮ ᱠᱚᱢᱮᱱᱴ ᱵᱟᱲᱟᱧ, ᱢᱚᱡᱽ ᱜᱤᱧ ᱟᱹᱭᱠᱟᱹᱣᱟ, ᱟᱹᱰᱤ ᱱᱟᱯᱟᱭᱤᱧ ᱟᱹᱭᱠᱟᱹᱣᱟ ᱤᱧ ᱫᱚ ᱫᱤᱞ ᱨᱮ᱾ ᱱᱚᱝᱠᱟ ᱜᱮ ᱠᱚᱢᱮᱱᱴ ᱵᱟᱲᱟᱧ ᱯᱮ, ᱢᱚᱡᱽ ᱢᱚᱡᱽ ᱠᱚᱢᱮᱱᱴ ᱟᱹᱧ ᱯᱮ᱾ ᱢᱟ ᱯᱮ ᱞᱟᱹᱭ ᱫᱟᱲᱮᱭᱟᱛᱟᱵᱚᱱ ᱠᱷᱟᱡ ᱫᱚ ᱦᱚᱸᱜᱼᱚᱭ ᱱᱤᱭᱟᱹ ᱪᱮᱫ ᱫᱟᱨᱮ ᱠᱟᱱ ᱛᱟᱵᱚᱱᱟ?